ᱠᱟᱛᱷᱟ ᱫᱚ ᱱᱚᱣᱟ ᱜᱮ, ᱟᱵᱚ ᱛᱤᱱᱟᱹᱜ ᱜᱟᱱ ᱟᱵᱚᱨᱮᱱ ᱥᱟᱞᱠᱷᱟᱱ ᱢᱩᱨᱢᱩ ᱜᱚᱢᱠᱮ ᱵᱚᱱ ᱠᱩᱥᱤᱭᱟᱭ ᱠᱟᱱᱟ, ᱢᱤᱫ ᱫᱷᱟᱣ ᱩᱱᱤ ᱞᱟᱹᱜᱤᱫ ᱛᱮ ᱡᱳᱨᱫᱟᱨ ᱛᱟᱞᱤᱭᱟ ᱦᱳᱱᱟ ᱪᱟᱦᱤᱭᱮ᱾ ᱚᱱᱛᱚᱨ ᱢᱚᱱᱮ ᱠᱷᱚᱱ ᱡᱳᱨᱫᱟᱨ ᱛᱟᱞᱤᱭᱟ᱾ ᱟᱨ ᱱᱤᱛᱚᱜ ᱟᱵᱚᱨᱮᱱ ᱞᱤᱰᱟᱨ ᱠᱚ ᱞᱟᱹᱜᱤᱫ, ᱟᱵᱚᱨᱮᱱ ᱥᱟᱱᱟᱢ ᱞᱤᱰᱟᱨ ᱠᱚ ᱯᱚᱨᱤᱵᱟᱨ ᱤᱠᱟᱹ ᱠᱟᱛᱮ ᱟᱵᱚᱣᱟᱜ ᱠᱷᱮᱛ ᱵᱟᱹᱭᱦᱟᱹᱲ, ᱵᱟᱸᱫᱷ ᱵᱟᱹᱭᱦᱟᱹᱲ, ᱟᱵᱚᱣᱟᱜ ᱨᱳᱡᱽᱜᱟᱨ ᱨᱩᱡᱤ ᱨᱩᱴᱤ ᱤᱠᱟᱹ ᱠᱟᱛᱮ ᱥᱮᱛᱟᱜ ᱟᱹᱭᱩᱵ ᱡᱩᱢ ᱢᱤᱴᱤᱝ ᱨᱮᱠᱚ ᱥᱮᱞᱮᱫᱚᱜ ᱠᱟᱱᱟ᱾ ᱟᱥᱪᱚᱨᱡᱚ ᱣᱟᱞᱤ ᱵᱟᱛ ᱠᱟᱱᱟ᱾ ᱱᱩᱠᱩ ᱯᱚᱨᱤᱵᱟᱨ ᱛᱤᱱ ᱜᱷᱟᱹᱲᱤ ᱠᱚ ᱧᱮᱞᱮᱫ ᱠᱚᱣᱟ, ᱛᱤᱱ ᱜᱷᱟᱹᱲᱤ ᱥᱚᱢᱟᱡᱽ ᱠᱚ ᱥᱮᱵᱟᱭᱮᱫᱟ, ᱛᱤᱱ ᱜᱷᱟᱹᱲᱤ ᱫᱤᱥᱚᱢ ᱠᱚ ᱥᱮᱵᱟᱭᱮᱫᱟ᱾ ᱟᱹᱰᱤ ᱫᱩᱠ ᱨᱮᱭᱟᱜ ᱠᱟᱛᱷᱟ, ᱟᱨ ᱫᱟᱭᱟ ᱨᱮᱭᱟᱜ ᱠᱟᱛᱷᱟ, ᱟᱨ ᱫᱚᱨᱫ ᱨᱮᱭᱟᱜ ᱠᱟᱛᱷᱟ᱾ ᱟᱨ ᱟᱵᱚᱨᱮᱱ ᱦᱚᱲ, ᱱᱮᱛᱟ ᱣᱟᱞᱟ ᱦᱚᱲ ᱢᱮᱱᱟᱜ ᱠᱚᱣᱟ, ᱩᱱᱠᱩ ᱫᱚ ᱟᱠᱚᱣᱟᱜ ᱡᱷᱚᱞᱟ ᱯᱮᱨᱮᱡ ᱨᱮᱜᱮ ᱠᱚ ᱛᱟᱦᱮᱱ ᱠᱟᱱᱟ᱾ ᱟᱫᱚ ᱵᱩᱡᱷᱟᱹᱣ ᱢᱟᱵᱚᱱ ᱛᱤᱱᱟᱹᱜ ᱱᱩᱠᱩ ᱟᱵᱚᱣᱟᱜ ᱫᱷᱚᱨᱚᱢ ᱠᱚᱨᱚᱢ ᱵᱟᱧᱪᱟᱣ ᱨᱮ ᱛᱤᱱᱟᱹᱜ ᱠᱚᱥᱴ ᱨᱮ ᱵᱚᱞᱮ ᱟᱠᱚᱣᱟᱜ ᱡᱤᱵᱚᱱ ᱵᱮᱛᱤᱛ ᱠᱟᱛᱮ ᱟᱵᱚᱣᱟᱜ ᱥᱚᱢᱟᱡᱽ ᱵᱟᱧᱪᱟᱣ ᱨᱮ ᱢᱮᱱᱟᱜ ᱠᱚᱣᱟ᱾ ᱟᱫᱚ ᱤᱧ ᱵᱷᱟᱜᱟᱞᱯᱩᱨ ᱡᱳᱱᱟᱞ ᱦᱮᱰ ᱥᱩᱥᱢᱟ ᱪᱚᱬᱮ, ᱤᱧ ᱫᱚ ᱯᱩᱨᱟᱹ ᱢᱚᱬᱮ ᱡᱤᱞᱟᱹ ᱨᱮᱭᱟᱜ ᱫᱟᱭᱤᱛᱛᱚᱧ ᱦᱟᱛᱟᱣ ᱠᱟᱫᱟ᱾ ᱤᱧ ᱱᱩᱭ ᱥᱟᱦᱮᱵᱟᱜ ᱠᱟᱛᱷᱟ ᱯᱟᱹᱨᱪᱤ ᱨᱮ ᱧᱮᱞ ᱠᱟᱛᱮ ᱤᱧ ᱱᱩᱭᱤᱧ ᱵᱟᱰᱟᱭ ᱠᱟᱫᱮᱭᱟ᱾ ᱤᱧ ᱚᱠᱚᱭ ᱦᱚᱸ ᱵᱟᱠᱚ ᱞᱟᱹᱭ ᱠᱟᱫᱤᱧᱟ, ᱠᱮᱣᱟᱞ ᱤᱧ ᱯᱮᱯᱟᱨ ᱨᱤᱧ ᱯᱟᱲᱦᱟᱣ ᱠᱮᱫᱟ, ᱟᱞᱮᱨᱮᱱ ᱥᱟᱦᱮᱵ ᱱᱩᱱᱟᱹᱜ ᱢᱚᱡᱮ ᱠᱟᱹᱢᱤᱭᱮᱫᱟ᱾ ᱟᱨ ᱱᱚᱜᱼᱚᱭ ᱤᱧ ᱠᱟᱹᱢᱤ ᱨᱮ ᱮᱠᱫᱚᱢ ᱞᱟᱜᱟᱛᱟᱨ ᱢᱤᱱᱟᱹᱧᱟ, ᱜᱤᱫᱽᱨᱟᱹ ᱵᱩᱛᱨᱩ ᱤᱠᱟᱹ ᱠᱟᱛᱮ᱾ ᱟᱨ ᱟᱵᱚᱨᱮᱱ ᱦᱚᱲ ᱤᱧ ᱡᱳᱱᱟᱞ ᱦᱮᱰ ᱵᱮᱱᱟᱣ ᱠᱟᱛᱮ ᱤᱧ ᱢᱟᱱᱮ ᱡᱮ ᱵᱷᱟᱜᱟᱞᱯᱩᱨ, ᱵᱟᱸᱠᱟ, ᱡᱟᱹᱢᱩᱭ, ᱵᱟᱸᱠᱟ, ᱡᱚ ᱵᱷᱤ ᱞᱚᱠᱷᱤᱥᱨᱟᱭ ᱢᱮᱱᱟᱜᱼᱟ, ᱤᱧ ᱨᱟᱯᱛᱟᱨ ᱫᱟᱬᱟ ᱨᱮᱜᱮ ᱢᱤᱱᱟᱹᱧᱟ, ᱢᱮᱱᱠᱷᱟᱱ ᱟᱵᱚᱨᱮᱱ ᱦᱚᱲ ᱵᱟᱹᱧ ᱡᱟᱜᱣᱟᱨ ᱫᱟᱲᱮᱭᱟᱠᱚ ᱠᱟᱱᱟ᱾ ᱪᱮᱫ ᱤᱭᱟᱹᱛᱮ? ᱩᱱᱠᱩᱧ ᱵᱟᱰᱟᱭᱟ, ᱵᱟᱠᱚ ᱢᱮᱱᱟ, "खून के रिश्ता बड़ी नहीं होती है, खून के रिश्ता बड़ी नहीं होती है, बड़ी वो होती है जो रिश्ता को निभाने जानती है।" ᱟᱫᱚ ᱚᱱᱟ ᱞᱮᱠᱟ ᱜᱮ ᱨᱤᱥᱛᱟ ᱱᱤᱵᱷᱟᱣ ᱫᱚ ᱟᱵᱚᱨᱮᱱ ᱡᱤᱣᱤ ᱵᱚᱸᱜᱟ ᱥᱟᱞᱠᱷᱟᱱ ᱢᱩᱨᱢᱩ ᱜᱮᱭ ᱵᱟᱰᱟᱭᱟ᱾ ᱟᱨ ᱟᱵᱚᱨᱮᱱ ᱞᱤᱰᱟᱨ ᱱᱩᱠᱩ ᱪᱟᱸᱫᱚ ᱵᱟᱨᱟᱵᱟᱨᱤ ᱦᱚᱲ ᱠᱟᱱᱟ ᱠᱚ᱾ ᱢᱮᱱᱟᱠᱚ, ᱪᱟᱸᱫᱚ ᱟᱨ ᱢᱟᱱᱣᱟ ᱩᱱᱤᱭᱟᱜ ᱜᱩᱱᱮᱢ ᱠᱟᱹᱢᱤᱭᱟ, ᱛᱚ ᱟᱢ ᱫᱚ ᱪᱟᱸᱫᱚ ᱜᱮᱢ ᱠᱟᱦᱞᱟᱜᱼᱟ᱾ ᱟᱨ ᱱᱩᱠᱩ ᱫᱚᱠᱚ ᱪᱟᱸᱫᱚ ᱠᱟᱱ ᱜᱮᱭᱟ᱾ ᱛᱤᱱᱟᱹᱜ ᱠᱩᱨᱥᱤ ᱨᱮ ᱫᱩᱲᱩᱵ ᱠᱚ, ᱨᱟᱛ ᱫᱤᱱ ᱠᱚ ᱨᱟᱜᱲᱟ ᱨᱟᱜᱲᱤ ᱠᱚ ᱠᱟᱹᱢᱤᱭᱮᱫᱟ᱾ ᱟᱨ ᱡᱟᱦᱟᱸ ᱡᱟᱦᱟᱸ ᱦᱩᱭᱩᱜ ᱠᱟᱱᱟ, ᱟᱠᱚ ᱨᱮᱸᱜᱮᱡ ᱛᱮᱛᱟᱝ ᱛᱮ ᱠᱟᱹᱢᱤ ᱠᱚ ᱩᱰᱩᱠ ᱟᱠᱟᱱᱟ᱾ ᱟᱫᱚ ᱥᱚᱢᱚᱭ ᱜᱮ ᱠᱚᱢ ᱢᱟ, ᱚᱱᱟᱛᱮ ᱡᱩᱴᱤ ᱫᱚ ᱵᱟᱝ ᱨᱚᱲ ᱮᱫᱟ᱾ ᱟᱫᱚ ᱚᱱᱮ ᱚᱫᱷᱤᱠᱟᱨ ᱞᱟᱹᱜᱤᱫ ᱵᱚᱱ ᱞᱟᱹᱲᱦᱟᱹᱭ ᱠᱟᱱᱟ᱾ ᱚᱫᱷᱤᱠᱟᱨ ᱫᱚ ᱪᱮᱫ ᱠᱟᱱᱟ? ᱚᱫᱷᱤᱠᱟᱨ ᱫᱚ ᱟᱢᱟᱜ ᱦᱤᱥᱟᱹ ᱵᱟᱠᱷᱨᱟᱢ ᱨᱮᱡ ᱦᱚᱪᱚᱜᱼᱟ᱾ ᱟᱨ ᱚᱱᱟ ᱨᱮᱡ ᱠᱟᱛᱮ ᱟᱵᱚᱨᱮᱱ ᱦᱚᱲ ᱫᱚ ᱪᱟᱹᱠᱨᱤ ᱡᱤᱵᱤ ᱠᱚ, MLA, MP ᱫᱚᱠᱚ ᱛᱷᱤᱨ ᱟᱠᱟᱱᱟ᱾ ᱟᱨ ᱟᱵᱚᱨᱮᱱ ᱦᱚᱲ ᱱᱩᱠᱩ ᱟᱵᱚᱣᱟᱜ ᱚᱫᱷᱤᱠᱟᱨ ᱨᱮᱡ ᱞᱟᱹᱜᱤᱫ ᱛᱮ ᱱᱚᱜᱼᱚᱭ ᱟᱵᱚᱨᱮᱱ ᱦᱚᱲ ᱠᱚ ᱡᱟᱜᱽᱣᱟᱨᱮᱫ ᱠᱚᱣᱟ, ᱫᱤᱥᱚᱢ ᱫᱤᱥᱚᱢ ᱠᱚ ᱫᱟᱬᱟᱱ ᱠᱟᱱᱟ ᱟᱨ ᱠᱚ ᱢᱮᱱᱫᱟ ᱡᱮ ᱵᱚᱞᱮ ᱟᱵᱚᱣᱟᱜ ᱡᱚ ᱵᱷᱤ ᱚᱫᱷᱤᱠᱟᱨ ᱵᱚᱱ ᱣᱟᱯᱟᱥᱟ᱾ ᱢᱟᱱᱮ ᱫᱚ ᱫᱷᱚᱨᱚᱢ, ᱮᱴᱟᱜ ᱡᱟᱹᱛ ᱫᱚ ᱦᱤᱱᱫᱩ, ᱢᱩᱥᱞᱤᱢ, ᱥᱤᱠᱷ, ᱤᱥᱟᱭ, ᱵᱳᱫᱷ, ᱡᱮᱱ ᱫᱚ ᱫᱷᱚᱨᱚᱢ ᱧᱩᱛᱩᱢ ᱛᱮᱠᱚ ᱩᱯᱨᱩᱢ ᱮᱱᱟ᱾ ᱟᱨ ᱟᱢ ᱫᱚ ᱢᱮᱱᱫᱟ ᱡᱟᱦᱮᱨ ᱛᱷᱟᱱ ᱢᱟᱹᱡᱷᱤ ᱛᱷᱟᱱ ᱤᱧ ᱢᱟᱱᱟᱣ ᱮᱫᱟ ᱟᱨ ᱮᱱᱮᱡ ᱥᱮᱨᱮᱧ ᱞᱟᱹᱭ ᱞᱟᱠᱪᱟᱨ ᱤᱧ ᱫᱚ ᱚᱱᱟ ᱫᱚᱧ ᱠᱩᱥᱤᱭᱟᱜ ᱠᱟᱱᱟ᱾ ᱟᱫᱚᱢ ᱠᱩᱥᱤᱭᱟᱜ ᱠᱟᱱ ᱠᱷᱟᱱ ᱚᱠᱚᱨᱮᱢ ᱵᱟᱧᱪᱟᱣ ᱞᱟᱹᱜᱤᱫ ᱫᱚ ᱟᱢ ᱫᱚᱢ ᱠᱩᱨᱩᱢᱩᱴᱩᱭᱮᱫᱟ? ᱟᱨ ᱯᱷᱩᱴᱵᱚᱞ ᱮᱱᱮᱡ, ᱟᱨ ᱪᱷᱟᱛᱟ ᱯᱟᱛᱟ, ᱰᱨᱟᱢᱟ, ᱟᱨ ᱮᱴᱟᱜ ᱠᱟᱹᱢᱤ ᱨᱮᱜᱮ ᱫᱤᱱ ᱨᱟᱛ ᱵᱚᱱ ᱞᱟᱜᱟᱣ ᱠᱚᱜ ᱠᱟᱱᱟ᱾ ᱟᱫᱚ ᱵᱩᱡᱷᱟᱹᱣ ᱢᱟᱵᱚᱱ, ᱵᱟᱠᱷᱨᱟ ᱫᱟᱠᱟᱭ ᱥᱩᱨ ᱟᱢᱟ ᱢᱤᱫ ᱛᱷᱟᱹᱨᱤ, ᱚᱱᱟᱨᱮ ᱵᱩᱞᱩᱝ ᱥᱩᱱᱩᱢ ᱨᱮᱭᱟᱜ ᱥᱚᱲᱚᱢ ᱜᱮ ᱵᱟᱝ, ᱟᱫᱚᱢ ᱡᱚᱢ ᱜᱮᱭᱟ? ᱟᱫᱚ ᱱᱚᱰᱮ ᱠᱚ ᱦᱮᱡ ᱟᱠᱟᱱᱟ, ᱵᱟ, ᱵᱷᱤᱲ ᱫᱚ ᱵᱟᱹᱱᱩᱜᱼᱟ, ᱱᱚᱰᱮ ᱫᱚ ᱢᱟᱡᱟ ᱫᱚ ᱵᱟᱹᱱᱩᱜᱼᱟ᱾ ᱪᱷᱟᱛᱟ ᱯᱟᱛᱟ ᱨᱮᱫᱚ ᱮᱠᱫᱚᱢ ᱠᱚ ᱵᱷᱤᱲ ᱮᱫᱟ, ᱫᱩᱨᱜᱟ ᱢᱟᱭ ᱠᱟᱞᱤ ᱢᱟᱭ ᱴᱷᱮᱡ ᱫᱚ ᱮᱠᱫᱚᱢ ᱠᱚ ᱵᱷᱤᱲ ᱮᱫᱟ, ᱦᱟᱸᱰᱮ ᱡᱚᱞ ᱰᱷᱟᱨᱟᱣ ᱴᱷᱮᱡ ᱫᱚᱠᱚ ᱮᱠᱫᱚᱢ ᱠᱚ ᱵᱷᱤᱲ ᱟᱠᱟᱫᱟ᱾ ᱟᱫᱚ ᱚᱱᱟ ᱫᱚ ᱟᱢᱟᱝ ᱠᱟᱱᱟ? ᱡᱟᱦᱟᱸᱭᱟᱜ ᱠᱟᱱᱟ ᱩᱱᱤ ᱪᱟᱞᱟᱣ ᱦᱚᱪᱚᱣᱟᱭ, ᱟᱢ ᱫᱚ ᱟᱢᱨᱮᱱ ᱫᱮᱣᱛᱟ ᱢᱩᱱᱤ ᱥᱮᱵᱟᱭᱮᱢ᱾ ᱟᱫᱚ ᱟᱢᱟᱜ ᱤᱠᱟᱹ ᱠᱟᱛᱮ ᱮᱴᱟᱜ ᱴᱷᱮᱱ ᱪᱟᱞᱟᱜᱼᱟ, ᱵᱷᱤᱲᱮᱢ ᱧᱮᱞᱟ᱾ ᱟᱫᱚ ᱵᱷᱤᱲ ᱛᱮᱫᱚ ᱪᱮᱫ ᱠᱟᱢᱮ ᱮᱢᱟᱢᱟ? ᱟᱫᱚ ᱵᱩᱡᱷᱟᱹᱣ ᱢᱟᱵᱚᱱ ᱥᱟᱹᱨᱤᱭᱟᱜ ᱮᱲᱮᱭᱟᱜ, ᱚᱱᱟ ᱨᱮᱵᱚᱱ ᱛᱟᱲᱟᱢᱟ᱾ ᱟᱨ ᱱᱚᱣᱟ ᱫᱚ ᱦᱚᱲ ᱫᱚ ᱟᱞᱚᱢ ᱠᱚᱭᱚᱜᱮᱭᱟ, ᱩᱱᱤ ᱧᱮᱞ ᱛᱤᱧ ᱠᱟᱹᱢᱤᱭᱟ᱾ ᱟᱢ ᱵᱩᱡᱷᱟᱹᱣ ᱨᱮᱭᱟᱜ ᱠᱟᱛᱷᱟ ᱠᱟᱱᱟ᱾ ᱟᱢᱮᱢ ᱡᱚᱢ ᱮᱫᱟ, ᱥᱤᱵᱤᱞ ᱥᱚᱲᱚᱢᱮᱢ ᱵᱩᱡᱷᱟᱹᱣ ᱮᱫᱟ, ᱛᱚ ᱟᱢᱟᱜ ᱠᱟᱹᱢᱤ ᱠᱟᱱᱟ, ᱵᱟᱢ ᱵᱩᱡᱷᱟᱹᱣ ᱮᱫᱟ? ᱟᱫᱚ ᱮᱴᱟᱜ ᱦᱚᱲᱟᱜ ᱧᱮᱞ ᱛᱮᱢ ᱠᱟᱹᱢᱤ ᱠᱷᱟᱡ ᱫᱚ ᱵᱷᱤᱲ ᱨᱮ, ᱟᱨ ᱪᱟᱞᱟᱣ ᱠᱟᱛᱮᱢ ᱠᱷᱟᱹᱭ ᱨᱮᱢ ᱧᱩᱨᱦᱟᱹᱜᱼᱟ, ᱜᱟᱰᱟ ᱥᱚᱰᱚᱜ ᱨᱮᱢ ᱪᱟᱰᱚᱜᱼᱟ᱾ ᱟᱫᱚ ᱚᱱᱟ ᱤᱭᱟᱹᱛᱮ ᱟᱵᱚᱨᱮᱱ ᱚᱠᱚᱭ ᱢᱚᱡᱽ ᱠᱚ ᱠᱟᱹᱢᱤᱭᱮᱫᱟ, ᱩᱱᱠᱩ ᱧᱮᱞ ᱛᱮᱵᱚᱱ ᱠᱟᱹᱢᱤ᱾